ᱱᱤᱛᱚᱜ ᱮᱱᱟ ᱦᱚᱞᱟ ᱥᱮᱛᱟᱜ ᱨᱤᱧ ᱞᱟᱹᱭᱟᱫ ᱯᱮ ᱛᱟᱦᱮᱸᱫ ᱢᱤᱫᱴᱟᱝ ᱥᱤᱠᱨᱮᱴ, ᱚᱠᱟᱧ ᱪᱟᱞᱟᱜ ᱠᱟᱱᱟ᱾ ᱚᱱᱟ ᱥᱤᱠᱨᱮᱴ ᱫᱚ ᱦᱩᱭᱩᱜ ᱠᱟᱱᱟ, ᱢᱟᱹᱭ ᱴᱷᱮᱱᱤᱧ ᱦᱮᱡ ᱮᱱᱟ᱾ ᱱᱚᱣᱟ ᱦᱳᱥᱴᱮᱞ ᱨᱮ ᱛᱟᱦᱮᱱᱟᱭ ᱠᱟᱨᱱᱟᱞ ᱨᱮ, ᱱᱤᱛᱚᱜ ᱫᱤᱞᱞᱤ ᱨᱮ ᱟᱡ ᱮ ᱦᱮᱡ ᱟᱠᱟᱱᱟ ᱦᱩᱭ ᱤᱧ ᱫᱟᱨᱟᱢ᱾ ᱟᱫᱚ ᱦᱚᱸᱜᱼᱚᱭ ᱫᱟᱨᱟᱢ ᱤᱫᱤᱧ ᱠᱟᱱᱟ᱾ ᱞᱟᱹᱭ ᱢᱮ, ᱫᱟᱨᱟᱢ ᱮᱢ ᱦᱮᱡ ᱟᱠᱟᱱᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱫᱟᱬᱟᱱ, ᱮᱠᱪᱩᱭᱮᱞᱤ ᱢᱟ ᱠᱳᱞᱠᱟᱛᱟ ᱠᱷᱚᱱᱟᱜ ᱦᱮᱡ ᱠᱟᱱᱟ᱾ ᱱᱚᱰᱮ ᱤᱧ ᱫᱚ ᱫᱤᱞᱞᱤ ᱨᱮᱜᱮ PhD ᱤᱧ ᱠᱚᱨᱟᱣ ᱮᱫᱟ᱾ ᱫᱤᱞᱞᱤ ᱠᱷᱚᱱ ᱠᱟᱹᱴᱤᱡ ᱥᱟᱺᱜᱤᱧᱟ, 2 ᱜᱷᱚᱱᱴᱟ ᱨᱟᱥᱛᱟ ᱠᱟᱱᱟ ᱠᱟᱨᱱᱟᱞ ᱨᱮ᱾ ᱚᱸᱰᱮ PhD ᱤᱧ ᱠᱚᱨᱟᱣ ᱮᱫᱟ᱾ ᱟᱫᱚ ᱢᱟ ᱟᱹᱰᱤ ᱫᱤᱱ ᱠᱷᱚᱱ ᱜᱮ ᱢᱮᱛᱟᱭ ᱠᱟᱱ ᱛᱟᱦᱮᱸᱫ ᱱᱚᱰᱮ ᱦᱤᱡᱩᱜ, ᱟᱫᱚ ᱵᱟᱭ ᱦᱤᱡᱩᱜ ᱠᱟᱱ ᱛᱟᱦᱮᱱᱟ, ᱴᱟᱭᱤᱢ ᱵᱟᱭ ᱧᱟᱢᱮᱫ ᱛᱟᱦᱮᱱᱟ᱾ ᱟᱫᱚ ᱯᱷᱟᱭᱱᱟᱞᱤ ᱴᱟᱭᱤᱢ ᱮ ᱧᱟᱢ ᱠᱟᱫᱟ, ᱚᱱᱟ ᱠᱷᱟᱹᱛᱤᱨ ᱛᱮ ᱱᱤᱛᱚᱜ ᱫᱤᱞᱞᱤ ᱥᱴᱮᱥᱚᱱ ᱨᱮ ᱢᱮᱱᱟᱭ᱾ ᱫᱤᱞᱞᱤ ᱠᱷᱚᱱ ᱜᱤᱧ ᱪᱟᱞᱟᱜᱼᱟ ᱠᱟᱨᱱᱟᱞ, ᱡᱟᱦᱟᱸ ᱨᱮᱱ ᱯᱟᱲᱦᱟᱜ ᱠᱟᱹᱱᱟᱹᱧ᱾ ᱛᱚ ᱠᱟᱨᱱᱟᱞ ᱪᱟᱞᱟᱣ ᱞᱟᱦᱟ ᱢᱚᱱᱮᱭᱮᱫᱟᱹᱧ ᱵᱟᱨᱭᱟ ᱯᱮᱭᱟ ᱴᱩᱨᱤᱥᱴ ᱟᱨ ᱚᱠᱟ ᱦᱳᱥᱴᱮᱞ ᱨᱮ ᱛᱟᱦᱮᱱᱟᱭ ᱟᱨ ᱚᱠᱟᱨᱮ PhD ᱠᱚᱨᱟᱣ ᱫᱟᱭ, ᱚᱱᱟ ᱦᱚᱸ ᱠᱟᱹᱴᱤᱡ ᱚᱸᱰᱮ ᱵᱚᱱ ᱪᱟᱞᱟᱣ ᱠᱟᱛᱮ ᱵᱚᱱ ᱧᱮᱞᱟ ᱟᱨ ᱵᱚᱱ ᱟᱸᱡᱚᱢ ᱛᱟᱭᱟ ᱢᱚᱪᱟ ᱠᱚᱛᱮ᱾ ᱪᱚᱞᱚ ᱛᱟᱦᱚᱞᱮ ᱠᱟᱹᱴᱤᱡ ᱫᱤᱞᱞᱤ ᱵᱚᱱ ᱫᱟᱬᱟ ᱞᱮᱜᱮ᱾ ᱛᱟᱲᱟᱢ ᱠᱟᱹᱫᱟᱹᱧ ᱱᱚᱜᱼᱚᱭ 11 ᱱᱚᱢᱵᱚᱨ᱾ ᱚᱱᱟ ᱢᱟᱹᱭᱤᱧ ᱧᱟᱢ ᱠᱟᱫᱮᱭᱟ, ᱱᱚᱜᱼᱚᱭ ᱞᱤᱧ ᱪᱟᱞᱟᱜ ᱠᱟᱱᱟ, ᱢᱟᱹᱭ ᱦᱮᱡ ᱟᱠᱟᱱᱟ᱾ ᱢᱮᱴᱨᱳ ᱥᱴᱮᱥᱚᱱ ᱱᱤᱛᱚᱜ ᱫᱚᱞᱤᱧ ᱵᱚᱞᱚᱱ ᱠᱟᱱᱟ᱾ ᱱᱤᱛᱚᱜ ᱫᱚ ᱢᱮᱴᱨᱳ ᱛᱮᱞᱤᱧ ᱪᱟᱞᱟᱜᱼᱟ᱾ ᱱᱚᱜᱼᱚᱭ ᱢᱟᱱᱮ ᱞᱟᱜᱟ ᱞᱟᱜᱤ ᱜᱮᱭᱟ᱾ ᱱᱤᱭᱩ ᱫᱤᱞᱞᱤ ᱨᱮᱱᱟᱜ ᱡᱟᱦᱟᱸ ᱥᱴᱮᱥᱚᱱ ᱟᱨ ᱢᱮᱴᱨᱳ ᱥᱴᱮᱥᱚᱱ ᱞᱟᱜᱟ ᱞᱟᱜᱤ ᱜᱮᱭᱟ, ᱚᱥᱩᱵᱤᱫᱷᱟ ᱵᱟᱝ ᱦᱩᱭᱩᱜᱼᱟ, 5 ᱢᱤᱱᱤᱴ ᱛᱟᱲᱟᱢ ᱦᱩᱭᱩᱜᱼᱟ᱾ ᱟᱫᱚ ᱱᱚᱜᱼᱚᱭ ᱞᱤᱧ ᱪᱟᱞᱟᱜ ᱠᱟᱱᱟ, ᱱᱤᱛᱚᱜ ᱢᱮᱴᱨᱳ ᱛᱮᱞᱤᱧ ᱫᱮᱡᱚᱜᱼᱟ᱾ ᱟᱨ ᱚᱠᱟᱨᱮ ᱤᱫᱤᱧ ᱠᱟᱱᱟᱭ ᱮᱠᱷᱚᱱ ᱵᱟᱹᱧ ᱵᱟᱲᱟᱭᱟ ᱢᱟᱹᱭ᱾ ᱪᱚᱞᱚ ᱛᱟᱦᱚᱞᱮ᱾ ᱱᱚᱰᱮ ᱢᱟᱹᱭ ᱚᱰᱟᱨ ᱠᱟᱫᱟ ᱱᱟᱥᱛᱟ, ᱱᱟᱥᱛᱟᱭᱟᱞᱤᱧ ᱱᱤᱛᱚᱜ ᱫᱚ᱾ ᱱᱤᱛᱚᱜ ᱵᱟᱡᱟᱜ ᱠᱟᱱᱟ 9:30ᱴᱟ, ᱟᱨ 9:30ᱴᱟ ᱫᱚ 10ᱴᱟ ᱵᱟᱡᱟᱜ ᱠᱟᱱᱟ᱾ ᱱᱚᱜᱼᱚᱭ ᱱᱚᱰᱮ ᱱᱤᱛᱚᱜ ᱫᱚ ᱦᱩᱭᱩᱜ ᱠᱟᱱᱟ ᱱᱟᱥᱛᱟ᱾ ᱟᱨ ᱩᱱᱤ ᱢᱟᱹᱭ ᱨᱚᱲ ᱠᱟᱱᱟᱭ ᱪᱮᱫ ᱪᱚᱭ ᱚᱰᱟᱨ ᱠᱟᱫᱟ, ᱱᱟᱠᱷᱟᱡ ᱤᱧ ᱡᱚᱢᱟ ᱦᱟᱯᱮ᱾ ᱱᱚᱜᱼᱚᱭ ᱤᱧ ᱞᱟᱹᱜᱤᱫ ᱱᱚᱣᱟ ᱫᱚ ᱱᱟᱥᱛᱟ, ᱯᱟᱣ ᱵᱷᱟᱡᱤ᱾ ᱱᱚᱛᱮ ᱫᱚ ᱚᱱᱠᱟ ᱵᱷᱟᱜᱮ ᱡᱤᱱᱤᱥ ᱫᱚ ᱵᱟᱝ ᱧᱟᱢᱚᱜᱼᱟ, ᱟᱵᱚ ᱫᱚ ᱡᱟᱦᱟᱸ ᱵᱟᱵᱚᱱ ᱡᱚᱢᱟ᱾ ᱛᱚ ᱱᱚᱜᱼᱚᱭ ᱱᱚᱣᱟ ᱜᱮ ᱡᱚᱢ ᱦᱩᱭᱩᱜ ᱠᱟᱱᱟ᱾ ᱟᱨ ᱢᱟᱹᱭ ᱫᱚ ᱪᱮᱫ ᱪᱚᱭ ᱚᱰᱟᱨ ᱠᱟᱫᱟ, ᱱᱟᱦᱟᱜ ᱵᱚᱱ ᱧᱮᱞᱟ᱾ ᱟᱫᱚ ᱦᱚᱸᱜᱼᱚᱭ ᱛᱟᱭ ᱡᱚᱢᱟᱜ᱾ ᱱᱚᱣᱟ ᱫᱚ ᱪᱮᱫ ᱠᱟᱱᱟ? ᱨᱟᱡᱽ ᱠᱟᱪᱚᱨᱤ᱾ ᱱᱚᱣᱟ ᱫᱚ ᱪᱮᱫ ᱞᱮᱠᱟ ᱵᱩᱡᱷᱟᱹᱜᱼᱟ? ᱵᱷᱟᱜᱮ ᱵᱩᱡᱷᱟᱹᱜᱼᱟ᱾ ᱵᱷᱟᱜᱮ ᱵᱩᱡᱷᱟᱹᱜᱼᱟ? ᱱᱚᱜᱼᱚᱭ ᱩᱱᱤ ᱫᱚ ᱱᱚᱣᱟᱭ ᱡᱚᱢ ᱮᱫᱟ ᱟᱨ ᱤᱧ ᱫᱚ ᱚᱱᱟ ᱯᱟᱣ ᱵᱷᱟᱡᱤ᱾ ᱟᱫᱚ ᱚᱱᱟ ᱠᱚᱫᱚ ᱪᱮᱫ ᱠᱚᱪᱚ ᱞᱮᱲᱮᱡ ᱯᱮᱲᱮᱡ᱾ ᱨᱟᱡᱽ ᱠᱟᱪᱚᱨᱤ, ᱨᱟᱡᱽ ᱠᱟᱪᱚᱨᱤ᱾ ᱦᱮᱸ, ᱢᱮᱴᱨᱳ ᱠᱟᱱᱟ ᱱᱚᱣᱟ ᱫᱚ᱾ ᱱᱚᱜᱼᱚᱭ ᱵᱚᱞᱚᱱ ᱦᱩᱭᱩᱜᱼᱟ᱾ ᱱᱚᱜᱼᱚᱭ ᱴᱤᱠᱤᱴ ᱠᱟᱣᱩᱱᱴᱟᱨ, ᱩᱱᱤ ᱢᱟᱹᱭ ᱴᱤᱠᱤᱴ ᱮ ᱪᱟᱞᱟᱜ ᱠᱟᱱᱟ᱾ ᱱᱚᱰᱮ ᱫᱚ ᱴᱤᱠᱤᱴ ᱠᱚ ᱜᱮᱫ ᱮᱫᱟ ᱢᱮᱴᱨᱳ ᱨᱮᱱᱟᱜ, ᱱᱤᱭᱩ ᱫᱤᱞᱞᱤ ᱢᱮᱴᱨᱳ᱾ ᱛᱚ ᱳᱞᱰ ᱫᱤᱞᱞᱤ ᱞᱤᱧ ᱪᱟᱞᱟᱜᱼᱟ, ᱚᱱᱟ ᱨᱮᱱᱟᱜ ᱴᱤᱠᱤᱴ ᱱᱚᱰᱮ ᱦᱩᱭᱩᱜ ᱠᱟᱱᱟ, ᱳᱞᱰ ᱫᱤᱞᱞᱤ ᱪᱟᱞᱟᱜ ᱞᱟᱹᱜᱤᱫ ᱢᱮᱴᱨᱳ ᱛᱮ᱾ ᱱᱚᱜᱼᱚᱭ ᱞᱤᱧ ᱴᱤᱠᱤᱴ ᱠᱮᱫᱟ᱾ ᱱᱚᱣᱟ ᱚᱠᱟ ᱞᱟᱝ ᱪᱟᱞᱟᱜᱼᱟ? ᱳᱞᱰ ᱫᱤᱞᱞᱤ᱾ ᱳᱞᱰ ᱫᱤᱞᱞᱤ ᱞᱤᱧ ᱪᱟᱞᱟᱜᱼᱟ᱾ ᱱᱚᱜᱼᱚᱭ 10 ᱴᱟᱠᱟ ᱠᱟᱛᱮ, ᱱᱤᱭᱩ ᱫᱤᱞᱞᱤ ᱠᱷᱚᱱ ᱳᱞᱰ ᱫᱤᱞᱞᱤ 10 ᱴᱟᱠᱟ ᱴᱤᱠᱤᱴ ᱢᱮᱴᱨᱳ ᱨᱮᱱᱟᱜ᱾ ᱪᱚᱞᱚ ᱛᱟᱦᱚᱞᱮ᱾ ᱢᱟ, ᱱᱚᱣᱟ ᱫᱚ ᱮᱞᱟᱣ ᱵᱟᱹᱱᱩᱜᱼᱟ᱾ ᱩᱰᱩᱠ ᱱᱟᱞᱤᱧ ᱱᱚᱜᱼᱚᱭ, ᱟᱨᱚ ᱛᱟᱲᱟᱢ ᱦᱩᱭ ᱠᱟᱱᱟ᱾ ᱤᱭᱟᱨᱟ, ᱛᱤᱱᱟᱹᱜ ᱢᱟᱨᱟᱝ ᱢᱟᱨᱟᱝ ᱫᱤᱞᱞᱤ ᱨᱮᱱᱟᱜ ᱤᱭᱟᱹ᱾ ᱚᱱᱮ ᱛᱚ ᱱᱚᱣᱟ ᱡᱟᱢᱟ ᱢᱚᱥᱡᱤᱫ ᱱᱚᱜᱼᱚᱭ ᱞᱤᱧ ᱥᱮᱴᱮᱨ ᱠᱮᱫᱟ ᱱᱤᱛᱚᱜ᱾ ᱱᱚᱜᱼᱚᱭ ᱚᱠᱟᱴᱟᱜ ᱜᱮᱴ ᱨᱮᱞᱟᱝ ᱟᱬᱜᱚᱱᱟ? भैया, यहाँ पे भी उतर सकते हैं। ᱱᱚᱜᱼᱚᱭ ᱛᱚᱨᱟᱝ ᱡᱟᱢᱟ ᱢᱚᱥᱡᱤᱫ, ᱱᱚᱣᱟ ᱫᱚ ᱜᱮᱴ ᱠᱟᱱᱟ᱾ ᱱᱩᱠᱩ ᱦᱚᱲ ᱠᱚ ᱫᱩᱲᱩᱵ ᱠᱟᱱᱟ᱾ ᱱᱚᱣᱟ ᱫᱚ ᱳᱞᱰ ᱫᱤᱞᱞᱤ ᱨᱮ ᱠᱟᱱᱟ᱾ ᱳᱞᱰ ᱫᱤᱞᱞᱤ ᱨᱮ ᱠᱟᱱᱟ ᱱᱚᱣᱟ ᱫᱚ᱾ ᱱᱚᱜᱼᱚᱭ ᱱᱤᱭᱩ ᱫᱤᱞᱞᱤ ᱠᱷᱚᱱ ᱳᱞᱰ ᱫᱤᱞᱞᱤ ᱦᱮᱡ ᱠᱟᱛᱮ ᱱᱚᱣᱟ ᱧᱮᱞ ᱜᱮᱞᱤᱧ ᱦᱮᱡ ᱮᱱᱟ᱾ ᱠᱟᱹᱴᱤᱡ ᱱᱚᱜᱼᱚᱭ ᱧᱮᱞᱟᱜ ᱯᱮ᱾ ᱵᱮᱥᱤ ᱜᱷᱟᱹᱲᱤᱡ 12ᱴᱟ ᱨᱮᱠᱚ ᱵᱚᱱᱫᱚᱭᱟ, ᱚᱱᱟᱛᱮ ᱵᱮᱥᱤ ᱜᱷᱟᱹᱲᱤᱡ ᱵᱟᱹᱞᱤᱧ ᱛᱟᱦᱮᱱᱟ᱾ ᱟᱨ ᱱᱚᱰᱮ ᱠᱟᱹᱴᱤᱡ ᱫᱤᱞᱞᱤ ᱨᱮ ᱡᱷᱚᱛᱚ ᱦᱚᱲ ᱜᱮᱯᱮ ᱵᱟᱲᱟᱭᱟ, ᱠᱟᱹᱴᱤᱡ ᱯᱚᱞᱤᱭᱩᱥᱚᱱ ᱨᱮᱱᱟᱜ ᱤᱭᱟᱹ ᱪᱟᱞᱟᱜ ᱠᱟᱱᱟ, ᱥᱚᱢᱚᱥᱥᱟ, ᱮᱭᱟᱨ ᱯᱚᱞᱤᱭᱩᱥᱚᱱ᱾ ᱚᱱᱟᱛᱮ ᱵᱮᱥᱤ ᱜᱷᱟᱹᱲᱤᱡ ᱫᱚ ᱵᱟᱹᱞᱤᱧ ᱛᱟᱦᱮᱱᱟ᱾ ᱱᱚᱰᱮ ᱧᱮᱞ ᱠᱟᱛᱮ ᱜᱮᱞᱤᱧ ᱩᱰᱩᱠᱚᱜᱼᱟ᱾ ᱮᱭ, ᱦᱳᱭ, ᱧᱮᱞ ᱛᱟᱵᱚᱱ ᱯᱮ᱾ ᱦᱳᱭ, ᱱᱚᱝᱠᱟ ᱛᱟᱞᱟᱨᱮ ᱱᱚᱣᱟ ᱫᱚ ᱢᱚᱥᱡᱤᱫ ᱠᱟᱱᱟ᱾ ᱦᱚᱸᱜᱼᱚᱭ᱾ ᱦᱮᱸ ᱢᱟ, ᱱᱚᱣᱟ ᱫᱚ ᱫᱤᱞᱞᱤ ᱨᱮ, ᱱᱚᱣᱟ ᱫᱤᱞᱞᱤ ᱨᱮ ᱡᱟᱦᱟᱸ ᱱᱚᱣᱟ ᱡᱟᱢᱟ ᱢᱚᱥᱡᱤᱫ, ᱱᱚᱣᱟ ᱫᱚ ᱪᱮᱫ ᱨᱮᱱᱟᱜ ᱵᱤᱠᱠᱷᱟᱛᱚ ᱱᱚᱣᱟ? ᱱᱚᱣᱟ ᱫᱚ ᱦᱩᱭᱩᱜ ᱠᱟᱱᱟ ᱟᱵᱚ ᱤᱱᱰᱤᱭᱟ ᱢᱚᱫᱽᱫᱷᱮ ᱨᱮ ᱡᱷᱚᱛᱚ ᱠᱷᱚᱱ ᱢᱟᱨᱟᱝ ᱢᱚᱥᱡᱤᱫ ᱠᱟᱱᱟ᱾ ᱟᱨ ᱱᱚᱣᱟ ᱫᱚ ᱚᱱᱟ ᱢᱩᱜᱷᱚᱞ ᱥᱟᱢᱨᱟᱡᱽᱡᱚ ᱟᱢᱚᱞ ᱨᱮ ᱱᱚᱣᱟ ᱫᱚ ᱥᱛᱷᱟᱯᱤᱛ ᱞᱮᱱᱟ, ᱥᱟᱦᱟᱡᱟᱦᱟᱱ ᱟᱢᱚᱞ ᱨᱮ᱾ ᱚ, ᱟᱪᱪᱷᱟ, ᱪᱚᱞᱚ ᱛᱟᱦᱚᱞᱮ᱾ ᱡᱷᱚᱛᱚ ᱠᱷᱚᱱ ᱢᱟᱨᱟᱝ ᱢᱚᱥᱡᱤᱫ ᱧᱮᱞ ᱛᱮᱦᱚᱸ ᱵᱩᱡᱷᱟᱹᱜ ᱠᱟᱱ ᱜᱮᱭᱟ᱾ ᱦᱮᱸ, ᱧᱮᱞ ᱛᱮᱦᱚᱸ ᱵᱩᱡᱷᱟᱹᱜ ᱠᱟᱱ ᱜᱮᱭᱟ, ᱦᱳᱭ, ᱢᱟᱨᱟᱝ ᱢᱚᱥᱡᱤᱫ᱾ ᱱᱚᱝᱠᱟ ᱱᱚᱰᱮ ᱫᱚ ᱮᱠᱪᱩᱭᱮᱞᱤ ᱡᱩᱛᱟᱹ ᱛᱩᱫ ᱠᱟᱛᱮᱫ ᱵᱚᱞᱚᱱ ᱦᱩᱭᱩᱜᱼᱟ, ᱦᱮᱸ ᱥᱮ? ᱱᱚᱰᱮ ᱡᱩᱛᱟᱹ ᱵᱟᱠᱚ ᱦᱚᱨᱚᱜ ᱦᱚᱪᱚᱣᱟᱜᱼᱟ᱾ ᱱᱚᱰᱮ ᱟᱨ ᱱᱚᱣᱟ ᱛᱟᱞᱟ ᱨᱮ ᱛᱤᱱᱟᱹᱜ ᱪᱮᱦᱨᱟ ᱮᱠᱫᱚᱢ ᱯᱷᱟᱹᱨᱭᱟᱹ ᱫᱟᱜ ᱢᱮᱱᱟᱜᱼᱟ᱾ ᱯᱷᱟᱹᱨᱭᱟᱹ ᱱᱚᱰᱮ ᱢᱮᱱᱟᱜ ᱟᱠᱟᱫᱟ᱾ ᱱᱚᱰᱮ ᱜᱮᱠᱚ ᱛᱩᱯᱩᱱᱟ? ᱵᱟᱠᱚ ᱛᱩᱯᱩᱱᱟ᱾ ᱱᱚᱰᱮ ᱫᱚ ᱩᱱᱠᱩ ᱪᱮᱫᱠᱟ ᱪᱚ, ᱢᱟᱱᱮ, ᱤᱧ ᱴᱷᱤᱠ ᱵᱟᱹᱧ ᱵᱟᱲᱟᱭᱟ, ᱢᱮᱫᱦᱟ ᱠᱚ ᱧᱮᱞᱟ, ᱢᱟᱱᱮ, ᱫᱟᱜ, ᱯᱷᱟᱹᱨᱭᱟᱹ ᱫᱟᱜ ᱨᱮ ᱚᱱᱮ ᱚᱱᱠᱟ᱾ ᱚ, ᱟᱪᱪᱷᱟ, ᱟᱪᱪᱷᱟ᱾ ᱦᱳᱭ᱾ ᱫᱩᱲᱩᱵ ᱠᱟᱛᱮ ᱟᱠᱚᱣᱟᱜ ᱢᱮᱫᱦᱟ ᱠᱚ ᱧᱮᱞᱟ, ᱚᱱᱠᱟ ᱠᱚ᱾ ᱱᱚᱜᱼᱚᱭ ᱯᱷᱟᱹᱨᱭᱟᱹ ᱫᱟᱜ ᱮᱠᱫᱚᱢ᱾ ᱡᱟᱸᱜᱟ ᱛᱤᱢ ᱟᱹᱨᱩᱵ ᱞᱮᱱᱠᱷᱟᱱ ᱵᱟᱝᱢᱟ ᱟᱹᱰᱤ ᱥᱩᱫᱽᱫᱷᱚ᱾ ᱚ, ᱱᱩᱠᱩ ᱠᱚ ᱟᱹᱨᱩᱵᱚᱜ ᱠᱟᱱᱟ, ᱛᱤ ᱠᱚᱠᱚ ᱥᱟᱵᱚᱱᱚᱜ ᱠᱟᱱᱟ, ᱱᱚᱜᱼᱚᱭ ᱫᱩᱲᱩᱵ ᱟᱠᱟᱱᱟ ᱠᱚ ᱪᱮᱫ ᱞᱮᱠᱟ᱾ ᱪᱚᱞᱚ, ᱚᱱᱠᱟ ᱚᱱᱛᱮ ᱞᱟᱝ ᱪᱟᱞᱟᱣ ᱞᱮᱱ ᱜᱮ ᱠᱟᱹᱴᱤᱡ᱾ ᱫᱩᱲᱩᱵ ᱠᱟᱛᱮ ᱟᱢᱟᱜ ᱯᱷᱳᱴᱳᱢ ᱛᱩᱞᱟᱹᱣ ᱞᱮᱜᱮ᱾ ᱦᱮᱸ, ᱢᱟ᱾ ᱵᱷᱤᱰᱤᱭᱳ ᱨᱮ᱾ ᱛᱟᱞᱟᱨᱮ ᱡᱟᱦᱟᱸ ᱦᱚᱸᱜᱼᱚᱭ ᱫᱟᱜ ᱢᱮᱱᱟᱜᱼᱟ, ᱟᱨ ᱫᱷᱟᱨᱮ ᱫᱷᱟᱨᱮ ᱛᱮ ᱦᱚᱸᱜᱼᱚᱭ ᱱᱚᱝᱠᱟ ᱢᱮᱱᱟᱜᱼᱟ, ᱧᱮᱞ ᱯᱮ᱾ ᱦᱚᱸ, ᱱᱚᱝᱠᱟ ᱯᱨᱚᱛᱛᱮᱠᱴᱤ ᱡᱟᱭᱜᱟ ᱨᱮ ᱟᱹᱪᱩᱨ ᱵᱟᱲᱟ ᱫᱚ ᱜᱟᱱᱚᱜ ᱜᱮᱭᱟ, ᱢᱮᱱᱠᱷᱟᱱ ᱛᱮᱦᱮᱧ ᱫᱚ ᱵᱟᱹᱞᱤᱧ ᱟᱹᱪᱩᱨᱚᱜᱼᱟ, ᱠᱟᱨᱚᱱ ᱛᱮᱦᱮᱧ 12ᱴᱟ ᱠᱷᱚᱱ ᱜᱮᱠᱚ ᱵᱚᱱᱫᱚᱭᱟ, ᱦᱮᱡ ᱦᱮᱡ ᱛᱮ ᱠᱟᱹᱴᱤᱡ ᱴᱟᱭᱤᱢ ᱞᱟᱜᱟᱣ ᱮᱱᱟ᱾ ᱢᱟᱱᱮ, ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱵᱮᱥ ᱵᱩᱡᱷᱟᱹᱜ ᱠᱟᱱᱟ ᱱᱚᱰᱮ᱾ ᱱᱤᱭᱟᱹ ᱯᱚᱨᱮ ᱞᱟᱝ ᱪᱟᱞᱟᱜᱼᱟ ᱞᱟᱞ ᱠᱮᱞᱞᱟ᱾ ᱱᱤᱭᱟᱹ ᱡᱟᱦᱟᱸ ᱫᱚᱠᱚ ᱯᱚᱨᱮ ᱞᱟᱹᱭᱟ ᱨᱮᱰ ᱯᱷᱳᱨᱴ᱾ ᱦᱳᱭ, ᱚᱸᱰᱮ ᱞᱤᱧ ᱪᱟᱞᱟᱜᱼᱟ ᱟᱫᱚ᱾ ᱱᱚᱰᱮ ᱫᱚ ᱵᱤᱫᱮᱥᱤ, ᱱᱚᱰᱮ ᱫᱚ ᱯᱷᱚᱨᱮᱱᱟᱨ ᱠᱚᱦᱚᱸ ᱠᱚ ᱦᱤᱡᱩᱜ ᱜᱮᱭᱟ᱾ ᱦᱳᱭ, ᱱᱚᱰᱮ ᱫᱚ, ᱦᱳᱭ, ᱦᱳᱭ, ᱱᱚᱰᱮ ᱜᱮ ᱛᱤᱸᱜᱩ ᱟᱠᱟᱱᱟ ᱩᱱᱠᱩ᱾ ᱢᱟᱱᱮ, ᱟᱹᱰᱤ ᱵᱮᱥ ᱵᱩᱡᱷᱟᱹᱜ ᱠᱟᱱᱟ᱾ ᱦᱳᱭ, ᱮᱠᱫᱚᱢ ᱚᱱᱟ ᱫᱚ ᱜᱮᱴ ᱠᱟᱱᱟ, ᱚᱱᱠᱟ ᱛᱮᱜᱮᱧ ᱵᱚᱞᱚᱭᱮᱱᱟ᱾ ᱢᱟᱱᱮ, ᱟᱹᱰᱤ ᱜᱟᱱ ᱜᱮᱴ ᱢᱮᱱᱟᱜᱼᱟ᱾ ᱚᱱᱟ ᱫᱷᱟᱨᱮ ᱛᱮ ᱢᱤᱫᱴᱟᱝ ᱜᱮᱴ ᱢᱮᱱᱟᱜᱼᱟ᱾ ᱛᱤᱱᱟᱹᱜ ᱜᱮᱴ ᱢᱮᱱᱟᱜᱼᱟ? ᱢᱤᱫᱴᱟᱝ, ᱵᱟᱨᱭᱟ, ᱯᱮᱭᱟ᱾ ᱯᱮᱭᱟ ᱜᱮᱴ ᱢᱮᱱᱟᱜᱼᱟ᱾ ᱯᱮᱭᱟ ᱜᱮᱴ ᱱᱚᱰᱮ ᱢᱮᱱᱟᱜᱼᱟ᱾ ᱦᱳᱭ, ᱱᱚᱰᱮ ᱦᱮᱡ ᱦᱩᱭᱱᱟ᱾ ᱞᱟᱹᱭ ᱢᱮ, ᱚᱠᱟ ᱨᱮᱞᱟᱝ ᱦᱮᱡ ᱮᱱᱟ, ᱚᱠᱟ ᱱᱚᱣᱟ ᱫᱚ ᱦᱩᱭᱩᱜ ᱠᱟᱱᱟ ᱨᱮᱰ ᱯᱷᱳᱨᱴ, ᱡᱟᱦᱟᱸ ᱫᱚ ᱠᱚ ᱞᱟᱹᱭᱟ ᱵᱟᱝᱞᱟ ᱛᱮᱫᱚ ᱞᱟᱞ ᱠᱮᱞᱞᱟ᱾ ᱞᱟᱞ ᱠᱮᱞᱞᱟ᱾ ᱞᱟᱞ ᱠᱮᱞᱞᱟ᱾ ᱚᱸᱰᱮ ᱞᱤᱧ ᱦᱮᱡ ᱟᱠᱟᱱᱟ ᱱᱤᱛᱚᱜ ᱫᱚ᱾ ᱩᱫᱩᱜ ᱟᱠᱚ ᱵᱮᱠ ᱠᱮᱢᱮᱨᱟ᱾ ᱦᱳᱭ, ᱧᱮᱞ ᱯᱮ᱾ ᱚᱸᱰᱮ ᱫᱚ ᱴᱤᱠᱤᱴ ᱫᱟᱠᱚ᱾ ᱴᱤᱠᱤᱴ ᱫᱟᱠᱚ, ᱦᱚᱸᱜᱼᱚᱭ ᱱᱚᱝᱠᱟ ᱵᱷᱤᱛᱨᱤ ᱨᱮ ᱪᱮᱫ ᱢᱮᱱᱟᱜᱼᱟ ᱵᱚᱱ ᱧᱮᱞᱟ᱾ ᱱᱚᱣᱟ ᱫᱚ ᱴᱤᱠᱤᱴ ᱠᱟᱣᱩᱱᱴᱟᱨ᱾ ᱵᱚᱞᱚ ᱠᱟᱛᱮ ᱦᱟᱱᱛᱮ ᱢᱟᱹᱭ ᱴᱤᱠᱤᱴ ᱮ ᱪᱟᱞᱟᱜ ᱠᱟᱱᱟ᱾ ᱱᱚᱛᱮ ᱜᱮᱴ᱾ ᱛᱟᱭᱚᱢ ᱛᱮᱢ ᱨᱚᱲᱟ᱾ ᱵᱟᱵᱟ ᱯᱟᱹᱦᱤᱞ ᱮ ᱞᱟᱹᱭ ᱛᱟᱦᱮᱱᱟ ᱥᱮ? ᱮᱱᱴᱨᱤ ᱴᱟᱭᱤᱢ ᱮᱢ ᱧᱟᱢᱟᱢ ᱥᱮ ᱵᱟᱝ, ᱮᱴᱟᱜ ᱫᱷᱟᱨᱮ ᱛᱮ ᱮᱠᱡᱤᱴ ᱦᱩᱭᱩᱜ ᱠᱷᱟᱱ, ᱚᱱᱟᱛᱮ ᱞᱟᱹᱭᱫᱟᱹᱧ ᱛᱩᱞᱟᱹᱜ ᱢᱮ᱾ ᱫᱟ, ᱟᱢ ᱛᱩᱞᱟᱹᱣ ᱢᱮ, ᱤᱧ ᱫᱚ ᱪᱟᱜ ᱢᱮ᱾ ᱱᱚᱰᱮ ᱞᱤᱧ ᱫᱩᱲᱩᱵ ᱟᱠᱟᱱᱟ, ᱱᱚᱣᱟ ᱞᱟᱞ ᱠᱮᱞᱞᱟ ᱨᱮ, ᱱᱚᱣᱟ ᱫᱤᱞᱞᱤ ᱨᱮᱱᱟᱜ᱾ ᱛᱚ ᱱᱚᱰᱮ ᱫᱚ ᱥᱟᱱᱟᱢ ᱦᱚᱲᱜᱮ ᱤᱛᱤᱦᱟᱥ ᱨᱮᱵᱚᱱ ᱯᱟᱲᱦᱟᱣ ᱠᱟᱫᱟ, ᱞᱟᱞ ᱠᱮᱞᱞᱟ ᱫᱚ ᱪᱮᱫᱟᱜ ᱱᱚᱰᱮ ᱡᱷᱚᱛᱚ ᱡᱟᱦᱟᱸ ᱛᱤᱱᱟᱹᱜ ᱯᱮᱨᱮᱰ ᱱᱚᱰᱮ ᱦᱩᱭᱩᱜᱼᱟ᱾ ᱟᱫᱚ ᱰᱤᱴᱮᱞᱥ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱟᱨ ᱡᱚᱠᱷᱚᱱ ᱟᱨᱦᱚᱸ ᱞᱤᱧ ᱦᱤᱡᱩᱜᱼᱟ, ᱛᱚᱠᱷᱚᱱ ᱫᱚ ᱰᱤᱴᱮᱞᱥ ᱵᱟᱲᱟᱭ ᱠᱟᱛᱮ ᱱᱚᱰᱮ ᱫᱚ ᱯᱮᱨᱮᱰ ᱠᱚ ᱦᱩᱭᱩᱜᱼᱟ᱾ ᱱᱚᱰᱮ ᱯᱮᱨᱮᱰ ᱠᱚ ᱦᱩᱭᱩᱜᱼᱟ, ᱱᱤᱭᱟᱹ ᱫᱚᱞᱤᱧ ᱵᱟᱲᱟᱭᱟ᱾ ᱯᱨᱚᱛᱮᱠ ᱵᱟᱨ ᱤᱱᱰᱤᱯᱮᱱᱰᱮᱱᱥ ᱰᱮ ᱨᱮ, ᱛᱟᱨᱯᱚᱨᱮ ᱦᱩᱭᱩᱜ ᱠᱟᱱᱟ 26 ᱡᱟᱱ, ᱡᱟᱦᱟᱸ ᱦᱩᱭᱩᱜᱼᱟ ᱯᱨᱚᱡᱟᱛᱚᱱᱛᱨᱚ ᱫᱤᱵᱚᱥ᱾ ᱚᱱᱟ ᱠᱚᱨᱮ ᱨᱮᱫᱚ ᱯᱩᱨᱟᱹ ᱱᱚᱣᱟ ᱨᱟᱥᱛᱟ ᱠᱚ ᱯᱩᱨᱟᱹ ᱠᱚ ᱵᱞᱚᱠ ᱜᱚᱫ ᱠᱟᱜᱼᱟ ᱠᱚ᱾ ᱦᱮᱸ᱾ ᱯᱮᱨᱮᱰ ᱦᱩᱭᱩᱜᱼᱟ᱾ ᱢᱟᱱᱮ ᱵᱟᱠᱚ ᱵᱚᱞᱚ ᱦᱚᱪᱚᱣᱟᱜᱼᱟ ᱜᱟᱹᱰᱤ ᱠᱚ, ᱤᱭᱟᱹ ᱠᱚ ᱱᱚᱰᱮ ᱯᱩᱨᱟᱹ ᱮᱠᱫᱚᱢ ᱫᱤᱞᱞᱤ ᱨᱮ᱾ ᱛᱚ ᱱᱚᱣᱟ ᱫᱚ ᱦᱩᱭᱩᱜ ᱠᱟᱱᱟ ᱳᱞᱰ ᱫᱤᱞᱞᱤ ᱨᱮ ᱠᱟᱱᱟ ᱱᱚᱣᱟ ᱫᱚ᱾ ᱟᱨ ᱴᱷᱤᱠ ᱜᱮᱭᱟ ᱛᱟᱦᱞᱮ᱾ ᱟᱨ ᱱᱚᱣᱟ ᱫᱚ ᱦᱩᱭᱩᱜ ᱠᱟᱱᱟ ᱡᱟᱢᱟ ᱢᱚᱥᱡᱤᱫ, ᱡᱟᱦᱟᱸ ᱞᱟᱦᱟᱛᱮ ᱵᱷᱤᱰᱤᱭᱳ ᱨᱮᱯᱮ ᱧᱮᱞ ᱠᱮᱜᱼᱟ, ᱚᱱᱟ ᱡᱟᱢᱟ ᱢᱚᱥᱡᱤᱫ ᱠᱷᱚᱱ ᱛᱟᱲᱟᱢ ᱛᱮ 14 ᱢᱤᱱᱤᱴ ᱛᱟᱲᱟᱢ ᱞᱮᱠᱷᱟᱱ ᱜᱮ ᱱᱚᱣᱟ ᱨᱮᱰ ᱯᱷᱳᱨᱴ ᱫᱚᱯᱮ ᱥᱮᱴᱮᱨᱟ᱾ ᱠᱤᱱᱛᱩ ᱟᱹᱞᱤᱧ ᱫᱚ ᱨᱤᱠᱥᱟ ᱛᱮᱞᱤᱧ ᱦᱮᱡ ᱮᱱᱟ, ᱚᱴᱳ ᱛᱮᱞᱤᱧ ᱦᱮᱡ ᱮᱱᱟ᱾ ᱛᱚ ᱮᱠᱪᱩᱭᱮᱞᱤ ᱡᱟᱢ ᱯᱨᱚᱪᱩᱨ ᱵᱮᱥᱤ ᱛᱟᱦᱮᱸ ᱠᱟᱱᱟ, ᱴᱨᱟᱯᱷᱤᱠ ᱯᱨᱚᱪᱩᱨ ᱛᱟᱦᱮᱸ ᱠᱟᱱᱟ, ᱚᱱᱟᱛᱮ ᱛᱟᱲᱟᱢ ᱠᱷᱚᱱ ᱫᱚ ᱤᱧ ᱫᱚᱧ ᱞᱟᱹᱭᱟᱹᱧ ᱚᱴᱳ ᱛᱮ ᱵᱟ ᱴᱳᱴᱳ ᱛᱮ ᱦᱤᱡᱩᱜ ᱜᱮ ᱵᱷᱟᱜᱮᱭᱟ᱾ ᱟᱨ ᱵᱮᱥᱤ ᱫᱚ ᱯᱚᱭᱥᱟ ᱵᱟᱠᱚ ᱦᱟᱛᱟᱣᱟ, ᱢᱤᱢᱤᱫ ᱦᱚᱲᱟᱜ 20 ᱴᱟᱠᱟ ᱠᱟᱛᱮ ᱠᱚ ᱦᱟᱛᱟᱣᱟ, ᱠᱤᱱᱛᱩ ᱛᱟᱲᱟᱢ ᱛᱮᱦᱚᱸ ᱦᱮᱡ ᱜᱟᱱᱚᱜᱼᱟ, ᱢᱮᱱᱠᱷᱟᱱ ᱯᱨᱚᱪᱩᱨ ᱡᱮᱢ ᱢᱮᱱᱟᱜᱼᱟ ᱫᱤᱞᱞᱤ ᱨᱮ᱾ ᱟᱨ ᱢᱟᱱᱮ ᱱᱤᱛᱚᱜ 14 ᱢᱤᱱᱤᱴ ᱡᱟᱭᱜᱟ ᱨᱮ 20 ᱢᱤᱱᱤᱴ ᱞᱟᱜᱟᱣ ᱩᱛᱟᱹᱨᱚᱜᱼᱟ᱾ ᱦᱮᱸ, ᱟᱨ ᱥᱤᱛᱩᱝ ᱥᱚᱢᱚᱭ ᱫᱚ ᱠᱟᱹᱴᱤᱡ ᱢᱟᱱᱮ ᱠᱚᱥᱴᱚ ᱜᱮ ᱵᱩᱡᱷᱟᱹᱜ ᱠᱟᱱ ᱛᱟᱦᱮᱸᱫ, ᱚᱱᱟ ᱛᱮᱞᱤᱧ ᱦᱮᱡ ᱮᱱᱟ᱾ ᱵᱟᱝᱠᱷᱟᱱ ᱛᱟᱨᱟᱥᱤᱧ ᱫᱚ ᱟᱹᱰᱤ ᱢᱚᱡᱽ ᱵᱩᱡᱷᱟᱹᱜᱼᱟ ᱱᱚᱣᱟ ᱡᱟᱭᱜᱟ ᱨᱮ᱾ ᱦᱤᱡᱩᱜ ᱛᱟᱵᱚᱱ ᱯᱮ ᱟᱨ ᱧᱮᱞ ᱤᱫᱤ ᱛᱟᱵᱚᱱ ᱯᱮ, ᱟᱹᱰᱤ ᱵᱮᱥᱟ ᱡᱟᱭᱜᱟ᱾ ᱪᱚᱞᱚ ᱛᱟᱦᱚᱞᱮ᱾ ᱟᱨ ᱱᱤᱭᱟᱹ ᱯᱚᱨᱮ ᱟᱨᱦᱚᱸ ᱢᱚᱱᱮ ᱞᱮᱫ ᱛᱟᱦᱮᱱᱟᱞᱤᱧ ᱟᱨᱦᱚᱸ ᱫᱟᱬᱟᱱ ᱞᱤᱧ ᱪᱟᱞᱟᱜᱼᱟ᱾ ᱱᱚᱣᱟ ᱞᱳᱴᱟᱥ ᱢᱮᱱᱛᱮ ᱪᱮᱫ ᱪᱚᱝ, ᱞᱳᱴᱟᱥ ᱴᱮᱢᱯᱮᱞ ᱢᱮᱱᱟᱜᱼᱟ ᱱᱚᱰᱮ᱾ Indian gate. Indian gate, lotus temple, ᱱᱚᱣᱟ ᱠᱚ ᱢᱮᱱᱟᱜᱼᱟ᱾ ᱟᱫᱚ ᱫᱮᱠᱷᱤ ᱥᱚᱢᱚᱭ ᱡᱩᱫᱤ ᱞᱤᱧ ᱧᱟᱢᱟ, ᱪᱟᱞᱟᱜ ᱠᱟᱱᱟᱞᱤᱧ᱾ ᱟᱨ ᱡᱩᱫᱤᱭᱳ ᱱᱚᱣᱟ ᱫᱤᱞᱞᱤ ᱨᱮᱱᱟᱜ ᱵᱟᱹᱧ ᱩᱫᱩᱜ ᱫᱟᱲᱮᱭᱟᱯᱮᱭᱟ, ᱠᱟᱨᱚᱱ ᱥᱚᱢᱚᱭ ᱚᱵᱷᱟᱵᱽ ᱜᱮᱭᱟ᱾ ᱫᱤᱞᱞᱤ ᱮᱠᱷᱚᱱ ᱢᱟᱹᱭ ᱴᱷᱮᱱ ᱟᱹᱣᱨᱤᱧ ᱥᱮᱴᱮᱨᱚᱜᱼᱟ, ᱩᱱᱤ ᱫᱚ ᱠᱟᱨᱱᱟᱞ ᱨᱮ ᱛᱟᱦᱮᱱᱟ᱾ ᱛᱚ ᱠᱟᱨᱱᱟᱞ ᱫᱷᱟᱨᱟ ᱫᱷᱟᱨᱮ ᱨᱮ ᱡᱟᱦᱟᱸ ᱠᱚ ᱢᱮᱱᱟᱜᱼᱟ, ᱚᱱᱟ ᱠᱚᱧ ᱥᱮᱭᱟᱨ ᱟᱯᱮᱭᱟ, ᱧᱮᱞ ᱛᱟᱵᱚᱱ ᱯᱮ᱾ ᱟᱨ ᱱᱚᱜᱼᱚᱭ ᱱᱚᱣᱟ ᱴᱤᱠᱤᱴ ᱤᱧ ᱜᱮᱫ ᱠᱟᱫᱟ ᱨᱮᱰ ᱯᱷᱳᱨᱴ ᱨᱮᱱᱟᱜ᱾ ᱱᱚᱰᱮ ᱫᱚ ᱛᱤᱱᱟᱹᱜ ᱠᱚ ᱦᱟᱛᱟᱣ ᱠᱮᱫᱟ? ᱞᱮᱰᱤᱥ ᱠᱚᱣᱟᱜ ᱠᱚ ᱦᱟᱛᱟᱣ ᱠᱮᱫᱟ ᱚᱱᱞᱤ ᱨᱮᱰ ᱯᱷᱳᱨᱴ ᱧᱮᱞ ᱠᱷᱟᱹᱛᱤᱨ ᱛᱮ 50 ᱴᱟᱠᱟ᱾ ᱟᱨ ᱡᱟᱦᱟᱸᱭ ᱨᱮᱰ ᱯᱷᱳᱨᱴ ᱯᱞᱟᱥ ᱢᱤᱭᱩᱡᱤᱭᱟᱢ ᱠᱚ ᱧᱮᱞᱟ, ᱩᱱᱠᱩᱣᱟᱜ ᱫᱚ 80 ᱴᱟᱠᱟ ᱛᱟᱦᱮᱸ ᱠᱟᱱᱟ᱾ ᱟᱨ ᱱᱚᱰᱮ ᱤᱧ ᱢᱤᱫᱴᱟᱝ ᱰᱤᱯᱷᱟᱨᱮᱱᱥ ᱤᱧ ᱧᱮᱞ ᱠᱮᱜᱼᱟ, ᱟᱵᱚ ᱤᱱᱰᱤᱭᱟᱱ ᱠᱚᱣᱟᱜ ᱫᱚ 50 ᱴᱟᱠᱟ, 60 ᱴᱟᱠᱟ, 80 ᱴᱟᱠᱟ ᱛᱮᱜᱮ ᱦᱩᱭᱩᱜ ᱠᱟᱱᱟ, ᱠᱤᱱᱛᱩ ᱡᱟᱦᱟᱸᱭ ᱯᱷᱚᱨᱮᱱᱟᱨ ᱠᱟᱱᱟ ᱠᱚ, ᱩᱱᱠᱩ ᱫᱚ ᱨᱮᱰ ᱯᱷᱳᱨᱴ ᱧᱮᱞ ᱛᱮᱜᱮ 600 ᱴᱟᱠᱟ ᱠᱚ ᱦᱟᱛᱟᱣ ᱮᱫᱟ, ᱟᱨ ᱨᱮᱰ ᱯᱷᱳᱨᱴ ᱯᱞᱟᱥ ᱢᱤᱭᱩᱡᱤᱭᱟᱢ ᱛᱮᱠᱚ ᱦᱟᱛᱟᱣ ᱮᱫᱟ 900 ᱴᱟᱠᱟ᱾ ᱛᱚ ᱟᱠᱟᱥ ᱯᱟᱛᱟᱞ ᱰᱤᱯᱷᱟᱨᱮᱱᱥ᱾ ᱛᱟᱦᱚᱞᱮ ᱪᱮᱫᱟᱜ ᱱᱚᱣᱟ ᱰᱤᱯᱷᱟᱨᱮᱱᱥ ᱫᱚ? ᱰᱤᱯᱷᱟᱨᱮᱱᱥ ᱩᱱᱠᱩ ᱫᱚ ᱟᱫᱚ ᱚᱱᱟ ᱠᱟᱨᱮᱱᱥᱤ ᱟᱨ ᱱᱚᱣᱟ ᱠᱟᱨᱮᱱᱥᱤ ᱛᱚ ᱟᱹᱰᱤ ᱛᱚᱯᱷᱟᱛ ᱵᱟᱝ? ᱦᱮᱸ᱾ ᱚᱱᱟ ᱫᱚ ᱟᱠᱚ ᱴᱷᱮᱱ ᱫᱚ 600 ᱴᱟᱠᱟ ᱫᱚ 30 ᱴᱟᱠᱟ ᱥᱚᱢᱟᱱ ᱠᱟᱱᱟ᱾ ᱛᱚ ᱪᱚᱞᱚ ᱛᱟᱦᱚᱞᱮ ᱠᱟᱹᱴᱤᱡ ᱫᱟᱜ ᱠᱚᱞᱤᱧ ᱧᱩ ᱞᱮᱜᱮ ᱟᱨ ᱞᱤᱧ ᱵᱚᱞᱚᱱᱟ ᱵᱷᱤᱛᱨᱤ ᱨᱮ ᱪᱮᱫ ᱠᱚ ᱢᱮᱱᱟᱜᱼᱟ ᱧᱮᱞ ᱟᱵᱚᱱ᱾ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱠᱟᱨᱮ ᱨᱮᱰ ᱯᱷᱳᱨᱴ? ᱱᱚᱣᱟ ᱜᱮ ᱠᱟᱱᱟ᱾ ᱱᱚᱣᱟ ᱠᱚᱨᱮ ᱮᱠᱪᱩᱭᱮᱞᱤ ᱛᱟᱨᱟᱥᱤᱧ ᱵᱮᱲᱟ ᱟᱹᱰᱤ ᱵᱮᱥ ᱵᱩᱡᱷᱟᱹᱜᱼᱟ, ᱵᱤᱠᱮᱞ ᱵᱮᱞᱟ ᱫᱚ᱾ अंकल जी, आज फिश बना रहे हो कि नहीं? ᱟᱨ ᱱᱤᱛᱚᱜ ᱫᱚ ᱠᱟᱹᱴᱤᱡ ᱥᱤᱛᱩᱝ ᱠᱟᱱᱟ᱾ ᱯᱷᱳᱴᱳ ᱠᱚᱠᱚ ᱛᱩᱞᱟᱹᱜ ᱠᱟᱱᱟ᱾ ये मैं दिल्ली में हूँ अभी, मेरा अच्छा, अच्छा, ठीक है, ठीक है। ᱱᱚᱣᱟ ᱫᱚ ᱫᱷᱟᱨᱮ ᱫᱷᱟᱨᱮ ᱛᱮ ᱢᱟᱨᱠᱮᱴ ᱢᱮᱱᱟᱜᱼᱟ, ᱚᱱᱟ ᱫᱷᱟᱨᱮ ᱛᱮ ᱱᱚᱣᱟ ᱫᱷᱟᱨᱮ ᱛᱮ ᱱᱚᱜᱼᱚᱭ, ᱟᱨ ᱛᱟᱞᱟ ᱛᱟᱞᱟ ᱛᱮ ᱦᱚᱨ ᱢᱮᱱᱟᱜᱼᱟ ᱱᱚᱰᱮ᱾ ᱦᱟᱯᱮ ᱥᱮ᱾ ᱦᱟᱯᱮ ᱢᱟᱹᱭ ᱪᱮᱫ ᱮ ᱦᱟᱛᱟᱣ ᱞᱟᱹᱜᱤᱫ ᱱᱚᱰᱮ᱾ ᱱᱤᱛᱚᱜ ᱛᱩᱞᱟᱹᱣ ᱨᱮᱱᱟᱜ ᱠᱟᱱᱟ, ᱱᱚᱣᱟ ᱠᱚ ᱛᱩᱞᱟᱹᱣ ᱢᱮ᱾ ᱪᱮᱫ ᱠᱚ ᱯᱩᱡᱟᱹ ᱫᱤᱞᱞᱤ? ᱧᱮᱞ ᱞᱮᱜᱤᱧ᱾ ᱦᱳᱭ, ᱞᱟᱞ ᱠᱮᱞᱞᱟ ᱵᱷᱤᱛᱨᱤ ᱨᱮ ᱵᱚᱞᱚ ᱦᱩᱭ ᱠᱟᱱᱟ ᱱᱤᱛᱚᱜ᱾ ᱟᱫᱚ ᱱᱤᱛᱚᱜ ᱴᱨᱮᱱ ᱨᱮᱱᱟᱜ ᱴᱟᱭᱤᱢ ᱦᱚᱸ ᱦᱩᱭᱩᱜ ᱠᱟᱱᱟ, ᱟᱫᱚ ᱵᱮᱥᱤ ᱵᱟᱹᱞᱤᱧ ᱫᱟᱬᱟ ᱫᱟᱲᱮᱭᱟᱜ ᱠᱟᱱᱟ᱾ ᱟᱨ ᱵᱷᱤᱛᱨᱤ ᱨᱮ ᱵᱚᱞᱚ ᱠᱟᱛᱮ ᱱᱚᱜᱼᱚᱭ ᱱᱚᱝᱠᱟ ᱢᱮᱱᱟᱜᱼᱟ ᱵᱷᱤᱛᱨᱤ ᱨᱮ, ᱢᱟᱱᱮ ᱵᱟᱭᱨᱮ ᱥᱮᱫ ᱠᱷᱚᱱᱟᱜ ᱧᱮᱞᱚᱜ ᱠᱟᱱ ᱛᱟᱦᱮᱸᱫ ᱯᱩᱨᱟᱹ ᱟᱨᱟᱜ ᱤᱭᱟᱹᱛᱮ ᱢᱮᱱᱟᱜᱼᱟ, ᱞᱟᱞ ᱠᱮᱞᱞᱟ ᱜᱮ ᱞᱟᱞ ᱠᱮᱞᱞᱟ ᱯᱩᱨᱟᱹ, ᱢᱟᱱᱮ ᱟᱨᱟᱜ ᱫᱮᱣᱟᱞ ᱛᱮ ᱮᱥᱮᱫ ᱢᱮᱱᱟᱜᱼᱟ᱾ ᱵᱷᱤᱛᱨᱤ ᱨᱮᱫᱚ ᱦᱚᱸᱜᱼᱚᱭ ᱱᱚᱝᱠᱟ ᱢᱮᱱᱟᱜᱼᱟ, ᱠᱤᱱᱛᱩ ᱯᱨᱚᱛᱛᱮᱠᱴᱤ ᱚᱲᱟᱜ ᱨᱮ ᱡᱟᱦᱟᱱᱟᱜ ᱢᱟ ᱡᱟᱦᱟᱱᱟᱜ ᱢᱮᱱᱟᱜ ᱜᱮᱭᱟ, ᱢᱮᱱᱠᱷᱟᱱ ᱟᱹᱞᱤᱧ ᱫᱚ ᱱᱤᱛᱚᱜ ᱮᱠᱫᱚᱢ ᱴᱟᱭᱤᱢ ᱵᱟᱹᱱᱩᱜᱼᱟ, ᱚᱱᱟᱛᱮ ᱟᱫᱚᱞᱤᱧ ᱨᱩᱣᱟᱹᱲ ᱞᱟᱹᱜᱤᱫ᱾ ᱴᱨᱮᱱ ᱢᱮᱱᱟᱜ ᱛᱟᱹᱞᱤᱧᱟ 2:30 ᱨᱮ᱾ ᱛᱮᱦᱮᱧ ᱢᱤᱫᱴᱟᱝ ᱵᱷᱟᱜᱮ ᱯᱩᱡᱟᱹ᱾ ᱱᱚᱣᱟ ᱡᱟᱦᱟᱸ ᱞᱟᱞ ᱠᱮᱞᱞᱟ ᱫᱤᱞᱞᱤ ᱨᱮ, ᱱᱚᱰᱮ ᱵᱷᱤᱛᱨᱤ ᱨᱮ ᱵᱚᱞᱚ ᱠᱟᱛᱮ ᱡᱟᱦᱟᱸ ᱮᱱᱟᱝ ᱞᱤᱧ ᱞᱟᱹᱭᱮᱫ ᱛᱟᱦᱮᱸᱫ ᱡᱮ ᱱᱚᱰᱮ ᱯᱮᱨᱮᱰ ᱜᱮ ᱦᱩᱭᱩᱜᱼᱟ, ᱠᱤᱱᱛᱩ ᱚᱱᱟ ᱵᱷᱤᱛᱨᱤ ᱨᱮ ᱡᱟᱹᱱᱤᱡ ᱠᱚ ᱠᱚᱨᱟᱣᱟ, ᱠᱟᱨᱚᱱ ᱟᱹᱰᱤ ᱢᱟᱨᱟᱝ ᱡᱟᱭᱜᱟ ᱢᱮᱱᱟᱜᱼᱟ᱾ ᱟᱨ ᱱᱚᱣᱟ ᱯᱨᱚᱛᱛᱮᱠᱴᱤ ᱢᱟᱱᱮ ᱨᱩᱢ ᱢᱮᱱᱟᱜᱼᱟ ᱱᱚᱰᱮ, ᱚᱱᱟ ᱨᱩᱢ ᱫᱚ ᱪᱮᱫ ᱠᱚ ᱢᱮᱱᱟᱜᱼᱟ ᱵᱟᱹᱞᱤᱧ ᱩᱫᱩᱜ ᱫᱟᱲᱮᱭᱟᱜ ᱯᱮᱭᱟ ᱛᱮᱦᱮᱧ, ᱮᱛᱚ ᱥᱚᱢᱚᱭ ᱚᱵᱷᱟᱵᱽ, ᱚᱱᱟ ᱛᱮᱞᱤᱧ ᱨᱩᱣᱟᱹᱲ ᱠᱟᱱᱟ ᱠᱷᱟᱹᱞᱤ ᱧᱮᱞ ᱵᱚᱞᱚ ᱠᱟᱛᱮ ᱜᱮ᱾ ᱵᱷᱤᱛᱨᱤ ᱨᱮᱱᱟᱜ ᱱᱤᱭᱟᱹ ᱠᱚᱜᱮ ᱧᱮᱞ ᱠᱟᱛᱮ ᱡᱟᱦᱟᱸ ᱯᱮ ᱟᱭᱰᱤᱭᱟᱭᱟ ᱟᱯᱮ ᱛᱮᱜᱮ ᱚᱱᱟ ᱧᱮᱞ ᱛᱟᱵᱚᱱ᱾ ᱟᱨ ᱵᱷᱤᱛᱨᱤ ᱨᱮᱱᱟᱜ ᱡᱟᱦᱟᱸ ᱛᱤᱥ ᱡᱩᱫᱤ ᱟᱨᱚ ᱦᱤᱡᱩᱜᱼᱟ, ᱛᱟᱦᱚᱞᱮ ᱚᱱᱟ ᱵᱷᱤᱛᱨᱤ ᱨᱮ ᱪᱮᱫ ᱠᱚ ᱢᱮᱱᱟᱜᱼᱟ ᱚᱱᱟ ᱠᱚ ᱠᱟᱹᱴᱤᱡ ᱥᱮᱭᱟᱨ ᱟᱯᱮᱭᱟᱹᱧ᱾ ᱛᱟᱦᱚᱞᱮ ᱪᱚᱞᱚ ᱛᱮᱦᱮᱧ ᱫᱚ ᱤᱱᱟᱹ ᱜᱮᱵᱚᱱ ᱧᱮᱞᱟ, ᱠᱟᱹᱴᱤᱡ ᱫᱟᱬᱟ ᱠᱟᱛᱮ ᱜᱮ ᱨᱩᱣᱟᱹᱲ ᱦᱩᱭᱩᱜᱼᱟ᱾ ᱚᱱᱠᱟ ᱪᱮᱫ ᱠᱚ ᱯᱳᱡᱽ ᱠᱚ ᱛᱤᱸᱜᱩ वहाँ से फिर घर ट्रेन पकड़। म्यूजियम तो नहीं बसती। तुम्हारा म्यूजियम तो बंद है। ᱱᱚᱜᱼᱚᱭ ᱠᱟᱨᱱᱟᱞ ᱞᱤᱧ ᱛᱤᱭᱳᱜ ᱠᱮᱫᱟ᱾ ᱟᱨ ᱱᱤᱛᱚᱜ ᱵᱟᱡᱟᱜ ᱠᱟᱱᱟ 4:30᱾ ᱦᱩᱭ ᱢᱟᱹᱭ ᱫᱟᱨᱟᱢ ᱦᱮᱡ ᱞᱮᱱ ᱫᱚ, ᱟᱫᱚ ᱟᱡ ᱜᱮ ᱡᱷᱚᱛᱚ ᱵᱮᱜᱽ ᱤᱧ ᱥᱟᱵ ᱦᱚᱪᱚ ᱠᱟᱫᱮᱭᱟ᱾ ᱦᱚᱸᱜᱼᱚᱭ ᱟᱫᱚ ᱦᱚᱸᱜᱼᱚᱭ ᱛᱤᱭᱳᱜ ᱦᱩᱭᱱᱟ ᱠᱟᱨᱱᱟᱞ᱾ ᱯᱷᱟᱭᱱᱟᱞᱤ ᱱᱚᱸᱰᱮ ᱜᱮ ᱦᱳᱥᱴᱮᱞ ᱢᱮᱱᱟᱜ ᱛᱟᱠᱚᱣᱟ᱾ ᱟᱫᱚ ᱦᱳᱥᱴᱮᱞ ᱞᱤᱧ ᱪᱟᱞᱟᱜ ᱠᱟᱱᱟ᱾ ᱦᱳᱥᱴᱮᱞ ᱨᱮ ᱮᱢᱱᱤ ᱛᱮᱫᱚ ᱵᱟᱠᱚ ᱛᱟᱦᱮᱸ ᱦᱚᱪᱚᱣᱟᱜᱼᱟ, ᱟᱫᱚ ᱯᱟᱨᱢᱤᱥᱚᱱᱮ ᱦᱟᱛᱟᱣ ᱠᱟᱫᱟ᱾ ᱚᱱᱟ ᱞᱟᱹᱜᱤᱫ ᱛᱮ ᱤᱧᱟᱹᱜ ᱦᱚᱸ ᱦᱮᱡ ᱨᱮᱱᱟᱜ ᱴᱷᱤᱠ ᱵᱟᱝ ᱛᱟᱦᱮᱸ ᱠᱟᱱᱟ᱾ ᱡᱟᱭᱦᱳᱠ, ᱟᱫᱚ ᱱᱤᱛᱚᱜ ᱫᱚ ᱯᱟᱨᱢᱤᱥᱚᱱ ᱦᱟᱛᱟᱣ ᱠᱟᱛᱮ ᱟᱫᱚ ᱦᱮᱡ ᱠᱟᱹᱱᱟᱹᱧ᱾ ᱦᱚᱞᱟ ᱨᱤᱧ ᱫᱮᱡ ᱞᱮᱱᱟ, ᱛᱮᱦᱮᱧ ᱤᱧ ᱛᱤᱭᱳᱜ ᱠᱮᱫᱟ᱾ ᱱᱚᱜᱼᱚᱭ ᱮᱠᱫᱚᱢ ᱠᱟᱨᱱᱟᱞ ᱥᱴᱮᱥᱚᱱ᱾ ᱛᱟᱦᱚᱞᱮ ᱟᱫᱚ ᱱᱚᱰᱮᱱᱟᱜ ᱡᱟᱦᱟᱸ ᱯᱷᱮᱢᱟᱥ ᱚᱱᱟ ᱫᱚ ᱦᱩᱭᱩᱜ ᱠᱟᱱᱟ, ᱱᱚᱛᱮ ᱨᱮᱱ ᱦᱚᱲ ᱫᱚ ᱞᱟᱹᱥᱥᱤ ᱜᱮ ᱵᱮᱥᱤ ᱠᱚ ᱧᱩᱭᱟ, ᱠᱤᱱᱛᱩ ᱦᱮᱸ, ᱵᱨᱮᱰ ᱯᱟᱠᱳᱲᱟ ᱟᱨ ᱥᱚᱢᱳᱥᱟ ᱫᱚᱢᱮ ᱯᱷᱮᱢᱟᱥ ᱜᱮᱭᱟ᱾ ᱟᱨ ᱚᱱᱟᱜᱮ ᱛᱮᱦᱮᱧ ᱛᱟᱨᱟᱥᱤᱧ ᱫᱤᱠᱮ ᱡᱩᱫᱤ ᱞᱤᱧ ᱚᱰᱚᱝᱚᱜᱼᱟ, ᱛᱟᱦᱚᱞᱮ ᱡᱚᱢ ᱦᱩᱭᱩᱜᱼᱟ᱾ ᱦᱮᱸ, ᱟᱫᱚ ᱛᱟᱦᱚᱞᱮ ᱦᱳᱥᱴᱮᱞ ᱵᱚᱱ ᱛᱤᱭᱳᱜ ᱞᱮᱜᱮ, ᱟᱨ ᱪᱮᱫ ᱠᱟᱱ ᱛᱟᱭᱟ ᱦᱳᱥᱴᱮᱞ, ᱚᱱᱟ ᱠᱚᱦᱚᱸ ᱵᱚᱱ ᱧᱮᱞᱟ, ᱪᱮᱫ ᱞᱮᱠᱟᱱ ᱡᱟᱭᱜᱟ ᱨᱮ ᱛᱟᱦᱮᱱᱟᱭ, ᱚᱱᱟ ᱠᱚᱦᱚᱸ ᱵᱚᱱ ᱧᱮᱞᱟ᱾ ᱪᱚᱞᱚ ᱛᱟᱦᱚᱞᱮ᱾